ᱚᱞᱪᱤᱠᱤ ᱞᱮ ᱵᱤᱨᱳᱫᱟ, ᱚᱞᱪᱤᱠᱤ ᱫᱚ ᱵᱟᱞᱮ ᱦᱩᱭ ᱦᱚᱪᱚᱣᱟᱜᱼᱟ᱾ ᱱᱚᱣᱟ ᱫᱚ ᱟᱱᱥᱟᱭᱮᱱᱴᱤᱯᱷᱤᱠ ᱥᱠᱨᱤᱯᱴ ᱠᱟᱱᱟ᱾ ᱱᱚᱣᱟ ᱨᱮ ᱞᱤᱝᱜᱩᱭᱤᱥᱴᱤᱠ ᱞᱮᱠᱟᱛᱮ, ᱢᱮᱛᱟᱜ ᱢᱮ, ᱵᱷᱟᱥᱟ ᱵᱤᱜᱽᱭᱟᱱ ᱨᱮᱭᱟᱜ ᱯᱟᱱᱟᱲᱦᱟᱣ ᱦᱚᱸ ᱵᱟᱝ ᱦᱩᱭ ᱠᱟᱱᱟ, ᱚᱫᱷᱭᱚᱭᱚᱱ ᱵᱟᱝ ᱦᱩᱭ ᱠᱟᱱᱟ᱾ ᱫᱷᱚᱱᱤ ᱵᱤᱜᱽᱭᱟᱱ ᱨᱮᱭᱟᱜ ᱛᱷᱚᱲᱟ ᱜᱟᱱ ᱦᱚᱸ ᱱᱚᱣᱟ ᱨᱮ ᱚᱫᱷᱭᱚᱭᱚᱱ ᱵᱟᱠᱚ ᱚᱫᱷᱭᱚᱭᱚᱱ ᱠᱟᱫᱟ ᱟᱨ ᱛᱷᱚᱲᱟ ᱜᱟᱱ ᱦᱚᱸ ᱴᱟᱪ ᱵᱟᱭ ᱴᱟᱪ ᱫᱟᱲᱮᱭᱟᱜ ᱠᱟᱱᱟ᱾ ᱟᱵᱚᱣᱟᱜ ᱛᱤᱱᱟᱹᱜ ᱟᱲᱟᱝ ᱢᱮᱱᱟᱜᱼᱟ, ᱟᱵᱚᱣᱟᱜ ᱛᱤᱱᱟᱹᱜ ᱟᱲᱟᱝ ᱢᱮᱱᱟᱜᱼᱟ, ᱱᱚᱣᱟ ᱚᱞᱪᱤᱠᱤ ᱛᱤᱨᱮ ᱟᱢ ᱚᱱᱟ ᱵᱚᱨᱱᱚᱢᱟᱞᱟᱢ ᱧᱮᱞᱟ, ᱛᱚ ᱵᱚᱨᱱᱚᱢᱟᱞᱟ ᱧᱮᱞ ᱛᱮᱜᱮᱢ ᱟᱹᱲᱤᱥᱚᱜᱼᱟ᱾ ᱱᱚᱣᱟ ᱞᱟᱹᱲᱦᱟᱹᱭ ᱫᱚ ᱵᱷᱟᱥᱟ ᱨᱮᱭᱟᱜ ᱫᱚ ᱛᱤᱥ ᱜᱮ ᱵᱟᱝ ᱠᱟᱱᱟ᱾ ᱱᱚᱣᱟ ᱞᱟᱹᱲᱦᱟᱹᱭ ᱫᱚ ᱮᱠᱮᱱ ᱞᱤᱯᱤ ᱨᱮᱭᱟᱜ ᱞᱟᱹᱲᱦᱟᱹᱭ ᱠᱟᱱᱟ᱾ ᱟᱞᱮ ᱫᱚ ᱞᱤᱯᱤ ᱞᱮ ᱵᱤᱨᱳᱫᱷ ᱫᱟ᱾ ᱚᱱᱟ ᱦᱚᱸ ᱱᱚᱣᱟ ᱤᱭᱟᱹᱛᱮᱞᱮ ᱵᱤᱨᱳᱫᱷ ᱫᱟ, ᱪᱮᱫᱟᱜ ᱡᱮ ᱚᱱᱟ ᱫᱚ ᱟᱱᱥᱟᱭᱮᱱᱴᱤᱯᱷᱤᱠ ᱜᱮᱭᱟ, ᱚᱵᱳᱭᱜᱟᱱᱤᱠ ᱜᱮᱭᱟ᱾ ᱟᱨ ᱟᱞᱮ ᱛᱟᱨᱠ ᱞᱟᱹᱜᱤᱫ ᱞᱮ ᱛᱮᱭᱟᱨ ᱜᱮᱭᱟ᱾ ᱡᱩᱫᱤ ᱟᱞᱮ ᱥᱚᱸᱜᱮ ᱛᱟᱨᱠ ᱞᱟᱹᱜᱤᱫ ᱠᱚ ᱛᱮᱭᱟᱨ ᱜᱮ ᱠᱷᱟᱡ, ᱢᱟ ᱡᱟᱦᱟᱸᱭᱴᱟᱜ ᱚᱞᱪᱤᱠᱤ ᱨᱮᱱ ᱵᱷᱟᱥᱟ ᱵᱳᱭᱜᱟᱱᱤᱠ, ᱵᱷᱟᱥᱟᱵᱤᱫ ᱠᱚ ᱢᱮᱱᱟᱜ ᱠᱚᱣᱟ, ᱛᱚ ᱢᱟ ᱦᱤᱡᱩᱜ ᱯᱮ ᱟᱨ ᱢᱟ ᱛᱟᱨᱠ ᱯᱮ ᱟᱞᱮ ᱥᱚᱸᱜᱮ᱾ ᱡᱩᱫᱤ ᱟᱯᱮ ᱯᱮ ᱥᱟᱵᱤᱛ ᱠᱮᱫᱟ ᱵᱚᱞᱮ ᱱᱚᱣᱟ ᱵᱳᱭᱜᱟᱱᱤᱠ ᱜᱮᱭᱟ, ᱛᱚᱵᱮ ᱦᱮᱸ, ᱟᱞᱮ ᱦᱚᱸᱞᱮ ᱚᱱᱟ ᱞᱮ ᱟᱯᱱᱟᱨᱟ᱾ ᱢᱮᱱᱠᱷᱟᱱ ᱟᱫᱚᱢ ᱦᱚᱲ, ᱟᱫᱚᱢ ᱥᱟᱱᱛᱟᱞ ᱚᱱᱠᱟᱱ ᱠᱚ ᱢᱮᱱᱟᱜ ᱠᱚᱣᱟ, ᱨᱚᱲ ᱠᱚ ᱟᱫ ᱠᱮᱫᱟ, ᱟᱫᱚ ᱱᱩᱠᱩ ᱜᱮᱠᱚ ᱟᱫ ᱠᱟᱱᱟ᱾ ᱡᱮᱭᱥᱮ ᱵᱚᱱ ᱢᱮᱱ ᱠᱮᱭᱟ, ᱫᱚᱠᱠᱷᱤᱱ ᱱᱟᱠᱷᱟ ᱨᱮᱱ ᱛᱤᱱᱟᱹᱜ ᱥᱟᱱᱛᱟᱲ ᱢᱮᱱᱟᱜ ᱠᱚᱣᱟ, ᱩᱱᱠᱩ ᱫᱚᱠᱚ ᱥᱟᱱᱛᱟᱲ ᱠᱟᱱᱟ᱾ ᱟᱵᱚ ᱫᱚ